ᱪᱮᱫ ᱥᱟᱹᱨᱤᱜᱮ ᱢᱟᱹᱥᱤ ᱨᱮᱱ ᱦᱚᱲ ᱠᱚ ᱥᱮ ᱚᱠᱚᱭ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩ ᱫᱚ ᱜᱚᱜᱚᱡᱟᱜ ᱡᱤᱱᱤᱥ ᱠᱚ ᱧᱩ ᱫᱟᱲᱮᱭᱟᱜᱼᱟ ᱥᱮ ᱠᱚ ᱧᱩᱭᱟ ᱟᱨ ᱚᱱᱠᱟᱛᱮ ᱵᱟᱠᱚ ᱦᱟᱹᱱᱩᱜᱼᱟ ᱥᱮ ᱵᱟᱠᱚ ᱜᱚᱡᱚᱜᱼᱟ? ᱟᱨ ᱡᱟᱭᱡᱩᱜᱽ ᱡᱤᱭᱚᱱ ᱡᱤᱥᱩ ᱨᱮ ᱱᱩᱭ ᱫᱟᱫᱟ ᱱᱚᱣᱟ ᱦᱚᱸᱭ ᱠᱩᱞᱤ ᱠᱤᱫᱤᱧᱟ, ᱚᱠᱟᱴᱟᱜ ᱫᱚ ᱤᱧ ᱠᱩᱞᱤ ᱞᱮᱫᱮ, ᱚᱱᱟ ᱨᱮᱱᱟᱜ ᱮᱠᱡᱮᱠᱴ ᱮᱱᱥᱟᱨ ᱵᱟᱭ ᱮᱢ ᱫᱟᱲᱮᱭᱟᱫᱤᱧ ᱛᱮ ᱟᱡ ᱮ ᱠᱩᱞᱤ ᱠᱤᱫᱤᱧᱟ, ᱚᱠᱟᱴᱟᱜ ᱫᱚ ᱢᱟᱨᱠ ᱵᱷᱟᱹᱜᱤ ᱥᱚᱢᱵᱟᱫ 16 ᱨᱮᱱᱟᱜ 17 ᱟᱨ 18 ᱨᱮ ᱢᱮᱱᱮᱫ ᱠᱟᱱ ᱵᱤᱧ ᱵᱟᱵᱚᱫ ᱟᱨ ᱜᱚᱜᱚᱡᱟᱜ ᱡᱤᱱᱤᱥ ᱵᱟᱵᱚᱫ, ᱡᱮ ᱱᱚᱣᱟᱭ ᱢᱮᱛᱟᱫᱤᱧᱟ, ᱱᱚᱰᱮ ᱢᱮᱱᱫᱟ ᱵᱤᱧ ᱠᱚᱦᱚᱸ ᱠᱚ ᱦᱟᱞᱟᱝ ᱠᱚᱣᱟ ᱟᱨ ᱜᱚᱡᱚᱜᱼᱟᱜ ᱠᱚ ᱧᱩ ᱞᱮ ᱨᱮᱦᱚᱸ ᱵᱟᱠᱚ ᱜᱚᱡᱚᱜᱼᱟ ᱥᱮ ᱵᱟᱠᱚ ᱦᱟᱹᱱᱩᱜᱼᱟ, ᱱᱚᱣᱟ ᱠᱟᱛᱷᱟᱭ ᱠᱩᱞᱤ ᱠᱤᱫᱤᱧᱟ᱾ ᱛᱚ ᱚᱱᱟ SMS ᱨᱮ ᱥᱮ SMS type ᱚᱠᱛᱮ ᱨᱮ ᱤᱱᱟᱹᱜ ᱰᱷᱮᱨ ᱫᱚ ᱚᱦᱚᱧ ᱮᱠᱥᱯᱞᱮᱱ ᱫᱟᱲᱮ ᱠᱮᱭᱟ᱾ ᱚᱱᱟᱛᱤᱧ ᱢᱮᱛᱟ ᱫᱮᱭᱟ, ᱱᱚᱣᱟ ᱞᱟᱭᱤᱵᱷ ᱵᱷᱤᱰᱤᱭᱳ ᱫᱚ ᱟᱞᱚᱢ ᱰᱤᱞᱤᱴᱟ᱾ ᱛᱚ ᱩᱱᱤ ᱫᱚ ᱪᱮᱫ ᱢᱮᱱ ᱠᱮᱫᱟ, ᱴᱷᱤᱠ ᱜᱮᱭᱟ, ᱦᱮᱸ, ᱵᱟᱹᱧ ᱰᱤᱞᱤᱴᱟ ᱢᱮᱱ ᱠᱟᱛᱮ᱾ ᱢᱮᱱᱠᱷᱟᱱ ᱛᱤᱱᱨᱮ ᱞᱟᱭᱤᱵᱷ ᱵᱷᱤᱰᱤᱭᱳ ᱪᱟᱵᱟᱭᱮᱱᱟ, ᱛᱚ ᱩᱱᱤ ᱫᱚᱭ ᱰᱤᱞᱤᱴ ᱠᱮᱫᱟ᱾ ᱟᱨ ᱚᱱᱟ ᱥᱮᱫ ᱛᱮ ᱤᱧ ᱟᱯᱮ ᱵᱟᱹᱧ ᱩᱫᱩᱜ ᱫᱟᱲᱮᱭᱟᱯᱮ ᱠᱟᱱᱟ ᱡᱮ ᱚᱠᱟᱴᱟᱜ ᱫᱚ ᱩᱱᱤᱭ ᱢᱮᱱ ᱞᱮᱫ ᱚᱱᱟ ᱠᱚ ᱠᱟᱛᱷᱟ᱾ ᱮᱱ ᱨᱮᱦᱚᱸ ᱤᱧ ᱱᱚᱣᱟ ᱵᱷᱤᱰᱤᱭᱳᱧ ᱵᱮᱱᱟᱣ ᱮᱫᱟ ᱡᱟᱛᱮ ᱩᱱᱤ ᱫᱟᱫᱟᱧ ᱧᱮᱞ᱾ ᱟᱨᱤᱧ ᱟᱥᱚᱜ ᱠᱟᱱᱟ ᱟᱯᱮ ᱡᱟᱹᱨᱩᱲ ᱱᱚᱣᱟ ᱵᱷᱤᱰᱤᱭᱳ ᱩᱱᱤ ᱯᱮ ᱮᱢ ᱫᱟᱲᱮᱣᱟᱭᱟ ᱥᱮ ᱯᱮ ᱠᱩᱞᱮᱭᱟ, ᱚᱱᱠᱟᱛᱮ ᱩᱱᱤ ᱦᱚᱸᱭ ᱵᱩᱡᱷᱟᱹᱣ᱾ ᱛᱤᱦᱤᱧ ᱟᱹᱰᱤ ᱩᱛᱟᱹᱨ ᱦᱚᱲ ᱱᱚᱣᱟ ᱵᱟᱠᱚ ᱵᱩᱡᱷᱟᱹᱣ ᱠᱟᱜᱼᱟ᱾ ᱛᱚ ᱫᱮᱞᱟ ᱱᱚᱣᱟ ᱵᱟᱵᱚᱫ ᱨᱮ ᱛᱷᱚᱲᱟ ᱜᱟᱱ ᱵᱚᱱ, ᱛᱚ ᱱᱚᱣᱟ ᱵᱟᱵᱚᱫ ᱨᱮ ᱟᱹᱰᱤ ᱩᱛᱟᱹᱨ ᱦᱚᱲ ᱜᱮ ᱵᱟᱠᱚ ᱵᱟᱲᱟᱭᱟ᱾ ᱪᱮᱫ ᱡᱟᱦᱟᱸᱭ ᱡᱩᱫᱤ ᱠᱚ ᱠᱩᱞᱤ ᱞᱮᱠᱷᱟᱱ ᱪᱮᱫ ᱟᱢ ᱤᱥᱟᱹᱭ ᱦᱚᱲ ᱠᱟᱱᱟ ᱥᱮ ᱢᱟᱹᱥᱤ ᱨᱮ ᱵᱤᱥᱣᱟᱹᱥᱤ ᱠᱟᱱᱟᱢ, ᱪᱮᱫ ᱨᱟᱱᱮᱢ ᱧᱩᱭᱟ, ᱧᱩ ᱜᱚᱡᱚᱜ ᱨᱟᱱᱮᱢ ᱧᱩᱭᱟ ᱟᱨ ᱵᱟᱢ ᱜᱚᱡᱚᱜᱼᱟ, ᱪᱮ ᱵᱤᱧᱮᱢ ᱦᱟᱞᱟᱝ ᱨᱟᱠᱟᱵ ᱠᱚᱣᱟ ᱟᱨ ᱵᱟᱠᱚ ᱜᱮᱨ ᱢᱮᱭᱟ, ᱱᱚᱣᱟ ᱠᱟᱛᱷᱟ ᱠᱚ ᱠᱩᱞᱤᱭᱟ᱾ ᱢᱮᱱᱠᱷᱟᱱ ᱱᱚᱰᱮ ᱱᱚᱣᱟ ᱠᱟᱛᱷᱟᱭ ᱢᱮᱱᱮᱫ ᱠᱟᱱ, ᱱᱚᱣᱟ ᱫᱚ ᱪᱮᱫ ᱞᱮᱠᱟᱛᱮ ᱢᱮᱱ ᱠᱟᱜᱼᱟ ᱥᱮ ᱪᱮᱫ ᱞᱮᱠᱟᱛᱮ ᱡᱤᱥᱩ ᱢᱟᱹᱥᱤ ᱢᱮᱱ ᱠᱟᱜᱼᱟ, ᱚᱱᱟ ᱫᱚ ᱛᱤᱱᱨᱮ ᱟᱵᱚ ᱢᱚᱡᱽ ᱛᱮᱵᱚᱱ ᱧᱮᱞ ᱤᱫᱤᱭᱟ ᱥᱮᱵᱚᱱ ᱯᱟᱲᱦᱟᱣᱟ, ᱟᱫᱚ ᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱢᱟᱹᱥᱤ ᱫᱚ ᱮᱢᱚᱱ ᱫᱚ ᱵᱟᱭ ᱢᱮᱱ ᱠᱟᱜᱼᱟ, ᱥᱮ ᱟᱡ ᱨᱮᱱ ᱪᱮᱞᱟ ᱠᱚ ᱱᱚᱣᱟ ᱠᱟᱛᱷᱟ ᱫᱚᱭ ᱢᱮᱛᱟᱜ ᱠᱚ ᱛᱟᱦᱮᱸᱜᱼᱟ ᱵᱤᱥᱮᱥ ᱠᱟᱭᱛᱮ᱾ ᱟᱨ ᱛᱮᱦᱮᱧ ᱟᱵᱚ ᱛᱤᱱᱟᱹᱜ ᱢᱮᱱᱟᱜ ᱵᱚᱱ, ᱟᱵᱚ ᱠᱚ ᱞᱟᱹᱜᱤᱫ ᱦᱚᱸ ᱠᱟᱱᱟ ᱱᱚᱣᱟ ᱠᱟᱛᱷᱟ ᱫᱚ᱾ ᱟᱨ ᱱᱚᱣᱟ ᱠᱟᱛᱷᱟ ᱥᱮᱫ ᱛᱮ ᱡᱩᱫᱤ ᱟᱵᱚ ᱧᱩ ᱜᱚᱡᱚᱜ ᱨᱟᱱ ᱵᱚᱱ ᱧᱩᱭᱟ, ᱛᱚᱵᱮ ᱵᱟᱝ ᱜᱚᱡᱚᱜ ᱫᱚ ᱵᱟᱝ, ᱡᱟᱹᱨᱩᱲ ᱜᱮᱵᱚᱱ ᱜᱚᱡᱚᱜᱼᱟ᱾ ᱥᱮ ᱢᱤᱫᱴᱮᱡ ᱵᱤᱥᱟᱱ ᱵᱤᱧ ᱵᱚᱱ ᱥᱟᱵᱮᱭᱟ, ᱠᱩᱨᱩᱢᱩᱴᱩᱭᱮᱭᱟᱵᱚᱱ ᱥᱟᱵᱮ ᱞᱟᱹᱜᱤᱫ, ᱛᱚ ᱟᱵᱚ ᱡᱟᱹᱨᱩᱲ ᱜᱮ ᱩᱱᱤ ᱜᱮᱨ ᱵᱚᱱᱟ᱾ ᱪᱮᱫᱟᱜ? ᱱᱚᱣᱟ ᱠᱟᱛᱷᱟ ᱫᱚ ᱦᱩᱠᱩᱢ ᱫᱚ ᱵᱟᱝ ᱠᱟᱱᱟ᱾ ᱢᱟᱲᱟᱝ ᱨᱮ ᱟᱵᱚ ᱵᱟᱲᱟᱭ ᱦᱩᱭᱩᱜ ᱛᱟᱵᱚᱱᱟ, ᱱᱚᱣᱟ ᱚᱠᱟᱴᱟᱜ ᱠᱟᱛᱷᱟᱭ ᱢᱮᱱᱮᱫ ᱠᱟᱱ ᱢᱟᱨᱠ 16 ᱨᱮᱭᱟᱜ 18 ᱟᱨ 17 ᱨᱮᱱᱟᱜ ᱢᱩᱪᱟᱹᱫ ᱠᱟᱹᱞᱤ, ᱡᱮ ᱱᱚᱣᱟ ᱫᱚ ᱵᱟᱭ ᱢᱮᱱᱫᱟ ᱥᱮ ᱱᱚᱣᱟ ᱫᱚ ᱦᱩᱠᱩᱢ ᱫᱚ ᱵᱟᱭ ᱮᱢᱫᱟ, ᱫᱩ ᱟᱯᱮ ᱪᱟᱞᱟᱣ ᱠᱟᱛᱮ ᱵᱤᱧ ᱠᱚ ᱦᱟᱞᱟᱝ ᱨᱟᱠᱟᱵ ᱠᱚᱯᱮ ᱟᱨ ᱵᱤᱥ ᱠᱚ ᱧᱩᱭ ᱯᱮ, ᱧᱩ ᱜᱩᱡᱩᱜ ᱨᱟᱱ ᱠᱚ ᱧᱩᱭ ᱯᱮ, ᱵᱟᱯᱮ ᱪᱤᱠᱟᱹᱜᱼᱟ᱾ ᱱᱚᱣᱟ ᱫᱚ ᱦᱩᱠᱩᱢ ᱫᱚ ᱵᱟᱝ ᱠᱟᱱᱟ᱾ ᱵᱤᱥ ᱠᱚᱢ ᱪᱮᱫ ᱠᱟᱱᱟ? ᱟᱭᱟᱜ ᱜᱚᱜ ᱠᱟᱛᱷᱟ, ᱟᱭᱟᱜ ᱜᱚᱜ ᱠᱟᱛᱷᱟ ᱠᱟᱱᱟ ᱡᱮ ᱪᱮᱞᱟ ᱠᱚ ᱱᱚᱣᱟᱭ ᱢᱮᱛᱟᱜ ᱠᱚ ᱛᱟᱦᱮᱸᱜᱼᱟ, "ᱪᱟᱞᱟᱜ ᱯᱮ ᱜᱚᱴᱟ ᱫᱤᱥᱚᱢ, ᱤᱧᱟᱹᱜ ᱠᱟᱛᱷᱟ ᱠᱚ ᱯᱨᱚᱪᱟᱨ ᱯᱮ, ᱵᱷᱟᱹᱜᱤ ᱥᱚᱢᱵᱟᱫ ᱯᱨᱚᱪᱟᱨ ᱯᱮ, ᱟᱨ ᱟᱯᱮᱭᱟᱜ ᱡᱤᱵᱚᱱ ᱨᱮ ᱡᱩᱫᱤ ᱡᱟᱦᱟᱱᱟᱜ ᱱᱚᱝᱠᱟᱱ ᱚᱥᱩᱵᱤᱫᱷᱟ ᱦᱩᱭᱩᱜᱼᱟ, ᱛᱚ ᱤᱧ ᱟᱯᱮ ᱥᱚᱸᱜᱮ ᱨᱮ ᱢᱤᱱᱟᱹᱧᱟ᱾" ᱛᱚ ᱱᱚᱣᱟ ᱜᱮ ᱵᱩᱡᱷᱟᱹᱣ ᱦᱚᱪᱚᱭᱮᱫ ᱠᱚᱣᱟ ᱡᱮ ᱟᱯᱮ ᱡᱩᱫᱤ ᱡᱟᱦᱟᱸᱭ ᱡᱚᱢᱟᱜ ᱨᱮ ᱡᱚᱢ ᱜᱩᱡᱩᱜ ᱨᱟᱱ ᱥᱮ ᱡᱚᱢ ᱜᱩᱡᱩᱜ ᱨᱟᱱ ᱠᱚ ᱮᱢᱟ ᱯᱮᱭᱟ, ᱩᱱᱨᱮ ᱟᱯᱮ ᱫᱚ ᱵᱟᱯᱮ ᱡᱟᱦᱟᱸ ᱞᱮᱠᱟᱜᱼᱟ, ᱵᱟᱯᱮ ᱜᱩᱡᱩᱜᱼᱟ᱾ ᱛᱮᱦᱮᱧ ᱟᱵᱚᱣᱟᱜ ᱡᱤᱵᱚᱱ ᱨᱮᱦᱚᱸ ᱤᱧᱟᱹᱜ ᱱᱚᱣᱟ ᱵᱤᱥᱮᱥ ᱢᱮᱱᱟᱜᱼᱟ, ᱡᱟᱦᱟᱸ ᱨᱮ ᱡᱩᱫᱤᱧ ᱪᱟᱞᱟᱜᱼᱟ, ᱡᱩᱫᱤ ᱡᱟᱦᱟᱱᱟᱜ ᱡᱚᱢᱟᱜ ᱡᱤᱱᱤᱥ ᱨᱮ ᱥᱮ ᱧᱩᱣᱟᱜ ᱡᱤᱱᱤᱥ ᱨᱮ ᱚᱠᱟᱴᱟᱜ ᱫᱚ ᱜᱚᱡᱚᱜ ᱨᱟᱱ ᱠᱚ ᱤᱢᱟᱹᱧ ᱨᱮᱦᱚᱸ, ᱤᱧᱟᱹᱜ ᱡᱤᱵᱚᱱ ᱨᱮ ᱱᱚᱣᱟ ᱵᱤᱥᱣᱟᱥ ᱢᱮᱱᱟᱜᱼᱟ, ᱤᱧ ᱫᱚ ᱵᱟᱹᱧ ᱜᱚᱡᱚᱜᱼᱟ᱾ ᱪᱮᱫᱟᱜ? ᱤᱧ ᱵᱟᱹᱧ ᱵᱟᱲᱟᱭᱟ ᱚᱱᱟᱨᱮ ᱜᱚᱡᱚᱜᱼᱟᱜ ᱡᱤᱱᱤᱥ ᱢᱮᱱᱟᱜᱼᱟ᱾ ᱟᱨ ᱡᱩᱫᱤ ᱵᱟᱰᱟᱭ ᱠᱟᱛᱮ ᱤᱧ ᱧᱩᱭᱟ, ᱱᱚᱣᱟ ᱫᱚ ᱜᱚᱡᱚᱜᱼᱟᱜ ᱡᱤᱱᱤᱥ ᱠᱟᱱᱟ, ᱢᱮᱱᱠᱷᱟᱱ ᱵᱟᱭᱵᱮᱞ ᱠᱟᱛᱷᱟᱭ ᱢᱮᱱᱫᱟ, ᱤᱧ ᱫᱚᱧ ᱧᱩ ᱞᱮᱠᱷᱟᱡ ᱦᱚᱸ ᱵᱟᱹᱧ ᱜᱚᱡᱚᱜᱼᱟ, ᱥᱮ ᱵᱤᱧ ᱥᱟᱵ ᱞᱮᱠᱷᱟᱡ ᱦᱚᱸ ᱵᱟᱭ ᱜᱮᱨᱤᱧᱟ᱾ ᱱᱚᱣᱟ ᱠᱟᱛᱷᱟ ᱞᱮᱠᱟᱛᱮ ᱡᱩᱫᱤ ᱤᱧ ᱧᱩ ᱞᱮᱠᱷᱟᱡ ᱥᱮ ᱵᱤᱧ ᱤᱧ ᱥᱟᱵ ᱞᱮᱠᱷᱟᱡ, ᱡᱟᱹᱨᱩᱲᱤᱧ ᱜᱚᱡᱚᱜᱼᱟ᱾ ᱟᱨ ᱱᱚᱰᱮ ᱫᱚ ᱱᱚᱣᱟ ᱜᱮ ᱵᱩᱡᱷᱟᱹᱣ ᱦᱚᱪᱚ ᱵᱚᱱᱟ, ᱱᱚᱣᱟ ᱫᱚ ᱦᱩᱠᱩᱢ ᱫᱚ ᱵᱟᱝ ᱠᱟᱱᱟ᱾ ᱚᱱᱟᱛᱮ ᱟᱞᱚᱯᱮ ᱠᱩᱨᱩᱢᱩᱴᱩᱭᱟ ᱡᱮ ᱵᱤᱥ ᱯᱮ ᱧᱩᱭᱟ ᱥᱮ ᱧᱩ ᱜᱩᱡᱩᱜ ᱨᱟᱱ ᱯᱮ ᱧᱩᱭᱟ, ᱤᱥᱚᱨ ᱨᱮᱱ ᱦᱚᱲ ᱠᱟᱱᱟ ᱯᱮ, ᱵᱟᱯᱮ ᱜᱩᱡᱩᱜᱼᱟ᱾ ᱥᱮ ᱵᱤᱥᱟᱱ ᱵᱤᱧᱮᱢ ᱧᱮᱞ ᱠᱮᱫᱮᱭᱟ ᱟᱨ ᱮᱠᱫᱚᱢ ᱦᱚᱲ ᱥᱟᱢᱟᱝ ᱨᱮᱢ ᱪᱟᱞᱟᱣ ᱜᱚᱫ ᱮᱱᱟ, "ᱤᱧ ᱫᱚ ᱤᱥᱟᱹᱭ ᱦᱚᱲ ᱠᱟᱹᱱᱟᱹᱧ, ᱧᱮᱞᱮᱧ ᱯᱮ, ᱵᱟᱭ ᱜᱮᱨᱤᱧᱟ", ᱟᱨ ᱩᱱᱤ ᱵᱤᱥᱟᱱ ᱵᱤᱧᱮᱢ ᱥᱟᱵ ᱠᱮᱫᱮᱭᱟ᱾ ᱛᱚ ᱱᱚᱣᱟ ᱫᱚ ᱵᱷᱩᱞ ᱜᱮᱭᱟ, ᱱᱚᱣᱟ ᱫᱚ ᱦᱩᱠᱩᱢ ᱫᱚ ᱵᱟᱝ ᱠᱟᱱᱟ, ᱢᱤᱫᱴᱮᱡ ᱜᱚᱜ ᱠᱟᱛᱷᱟ ᱠᱟᱱᱟ, ᱫᱩᱨᱜᱷᱚᱴᱚᱱᱟ ᱨᱮᱱᱟᱜ ᱠᱟᱛᱷᱟ ᱠᱟᱱᱟ, ᱚᱠᱟᱴᱟᱜ ᱫᱚ ᱦᱩᱭ ᱫᱟᱲᱮᱭᱟᱜ ᱥᱚᱢᱚᱭ ᱨᱮ ᱟᱵᱚ ᱫᱚ ᱵᱟᱵᱚᱱ ᱪᱤᱠᱟᱹᱜᱼᱟ᱾ ᱱᱚᱣᱟ ᱜᱮ ᱫᱟᱫᱟ ᱢᱮᱱ ᱥᱟᱱᱟᱧ ᱠᱟᱱᱟ, ᱡᱟᱭᱡᱩᱜᱽ ᱡᱤᱭᱚᱱ ᱡᱤᱥᱩ ᱨᱮ ᱱᱩᱭ ᱫᱟᱫᱟ, ᱡᱮ ᱵᱟᱭᱵᱮᱞ ᱨᱮ ᱥᱮ ᱢᱟᱨᱮ ᱱᱤᱭᱚᱢ ᱨᱮ ᱱᱚᱣᱟ ᱠᱟᱛᱷᱟ ᱚᱞ ᱟᱠᱟᱱᱟ, ᱚᱠᱟᱴᱟᱜ ᱫᱚ ᱥᱮᱨᱮᱧ ᱠᱚ 91 ᱨᱮᱱᱟᱜ 13 ᱨᱮ᱾ ᱛᱚ ᱤᱧ ᱯᱟᱲᱦᱟᱣ ᱟᱸᱡᱚᱢ ᱟᱵᱚᱱᱟ᱾ ᱠᱩᱞ ᱟᱨ ᱠᱟᱹᱨᱤᱱᱟᱹᱝᱜᱤᱧ ᱨᱮᱢ ᱞᱮᱵᱮᱫᱚᱜᱼᱟ, ᱡᱩᱣᱟᱹᱱ ᱫᱷᱟᱹᱪᱨᱤ ᱠᱩᱞ ᱟᱨ ᱵᱤᱧ ᱠᱤᱫᱤᱧ ᱠᱚᱢ ᱞᱮᱵᱮᱫ ᱜᱟᱸᱡᱟᱣ ᱠᱚᱣᱟ᱾ ᱛᱚ ᱱᱚᱰᱮ ᱪᱮᱫ ᱵᱚᱱ ᱧᱮᱞ ᱠᱮᱫᱟ? ᱡᱮ ᱠᱟᱹᱨᱤᱱᱟᱹᱝᱜᱤᱧ ᱨᱮᱢ ᱞᱮᱵᱮᱫᱚᱜᱼᱟ ᱥᱮ ᱫᱷᱟᱹᱪᱨᱤ ᱠᱩᱞ ᱨᱮᱱᱟᱜ ᱠᱟᱛᱷᱟ ᱢᱮᱱᱟᱜᱼᱟ, ᱫᱷᱟᱹᱪᱨᱤ ᱠᱩᱞ ᱠᱚᱨᱮᱢ ᱞᱮᱵᱮᱫ ᱜᱟᱸᱡᱟᱣ ᱠᱚᱣᱟ ᱥᱮ ᱵᱤᱧ ᱠᱚᱢ ᱞᱮᱵᱮᱫ ᱠᱚᱣᱟ, ᱮᱱᱦᱚᱸ ᱵᱟᱢ ᱪᱤᱠᱟᱹᱜᱼᱟ ᱢᱮᱱ ᱠᱟᱛᱮ ᱢᱮᱱᱫᱟ᱾ ᱛᱚ ᱢᱟᱨᱮ ᱱᱤᱭᱚᱢ ᱨᱮ ᱱᱚᱣᱟ ᱥᱮᱨᱮᱧ ᱠᱚ 91 ᱨᱮᱱᱟᱜ 13 ᱨᱮ ᱱᱚᱣᱟ ᱠᱟᱛᱷᱟᱭ ᱢᱮᱱᱫᱟ, ᱪᱮᱫ ᱱᱟᱥᱮᱱᱟᱜ ᱮᱢ ᱦᱩᱫᱤᱥ ᱞᱮᱱᱠᱷᱟᱡ ᱥᱮ ᱱᱟᱥᱮᱱᱟᱜ ᱟᱵᱚ ᱵᱚᱱ ᱦᱩᱫᱤᱥ ᱞᱮᱱᱠᱷᱟᱡ, ᱱᱚᱣᱟ ᱠᱚ ᱠᱟᱛᱷᱟ ᱫᱚ ᱪᱮᱫ ᱱᱟᱹᱵᱤ ᱠᱚᱫᱚ ᱥᱮ ᱚᱠᱟᱴᱟᱜ ᱫᱚ ᱢᱟᱨᱮ ᱱᱤᱭᱚᱢ ᱚᱠᱛᱮ ᱨᱮᱱ ᱤᱥᱥᱚᱨ ᱨᱮᱱ ᱵᱤᱥᱣᱟᱥᱤ ᱠᱚᱫᱚ ᱵᱟᱠᱚ ᱵᱟᱲᱟᱭ ᱠᱟᱱ ᱛᱟᱦᱮᱸ ᱠᱟᱱᱟ? ᱡᱩᱫᱤ ᱠᱚ ᱵᱟᱲᱟᱭ ᱠᱟᱱ ᱛᱟᱦᱮᱱ ᱠᱷᱟᱱ, ᱪᱮᱫᱟᱜ ᱵᱟᱠᱚ ᱪᱤᱠᱟ ᱞᱮᱫᱟ? ᱥᱮ ᱢᱤᱫᱴᱮᱡ ᱜᱟᱱ ᱢᱮᱱᱟᱜᱼᱟ ᱥᱮ ᱪᱮᱫ, ᱚᱠᱟᱴᱟᱜ ᱫᱚ ᱟᱡᱛᱮ ᱡᱚᱢ ᱦᱚᱪᱚ ᱠᱩᱞ ᱴᱷᱮᱡ ᱪᱟᱞᱟᱣ ᱞᱮᱱᱟ, ᱥᱮ ᱱᱚᱝᱠᱟ ᱵᱤᱧ ᱠᱚᱭ ᱠᱩᱴᱩᱝ ᱨᱟᱠᱟᱵ ᱞᱮᱫ ᱠᱚᱣᱟ ᱵᱟᱰᱟᱭ ᱛᱩᱞᱩᱡ? ᱵᱟᱝ᱾ ᱪᱮᱫᱟᱜ? ᱱᱚᱣᱟ ᱫᱚ ᱤᱥᱚᱨᱟᱜ ᱜᱚᱜ ᱟᱜ ᱠᱟᱱᱟ ᱡᱮ ᱤᱥᱚᱨᱮ ᱛᱟᱦᱮᱱ ᱛᱩᱞᱩᱡ ᱚᱱᱠᱟᱱ ᱥᱚᱢᱚᱭ ᱦᱤᱡᱩᱜᱼᱟ ᱚᱠᱟᱴᱟᱜ ᱫᱚ ᱟᱵᱚ ᱵᱟᱵᱚᱱ ᱵᱟᱲᱟᱭᱟ, ᱟᱪᱠᱟ ᱛᱮᱵᱚᱱ ᱦᱮᱡ ᱧᱟᱢ ᱱᱟ ᱟᱨ ᱚᱱᱟ ᱠᱚ ᱠᱷᱚᱱ ᱤᱥᱚᱨ ᱫᱚᱭ ᱵᱟᱧᱪᱟᱣ ᱵᱚᱱᱟ᱾ ᱟᱨ ᱱᱚᱣᱟ ᱠᱟᱛᱷᱟ ᱵᱚᱱ ᱧᱮᱞ ᱫᱟᱲᱮᱭᱟᱜᱼᱟ ᱡᱮ ᱫᱟᱱᱤᱭᱮᱞᱟᱜ ᱡᱤᱵᱚᱱ ᱨᱮ ᱪᱮᱫ ᱞᱮᱠᱟ ᱩᱱᱤ ᱫᱚ ᱱᱚᱣᱟ ᱠᱚ ᱠᱟᱛᱷᱟ ᱯᱩᱨᱟᱹᱣ ᱞᱮᱱᱟ, ᱚᱠᱟᱴᱟᱜ ᱫᱚ ᱤᱥᱚᱨᱟᱜ ᱠᱟᱛᱷᱟ ᱢᱮᱱᱮᱫ ᱠᱟᱱ ᱠᱩᱞ ᱠᱚ ᱛᱟᱞᱟ ᱨᱮ ᱥᱮ ᱵᱤᱧ ᱠᱚ ᱴᱷᱮᱱ, ᱢᱟᱱᱮ ᱵᱟᱯᱮ ᱦᱟᱹᱱᱩᱜᱼᱟ, ᱵᱟᱯᱮ ᱪᱤᱠᱟᱹᱜᱼᱟ᱾ ᱟᱨ ᱱᱚᱣᱟ ᱫᱚ ᱛᱤᱱᱨᱮ ᱫᱟᱱᱤᱭᱮᱞᱟᱜ ᱡᱤᱵᱚᱱ ᱨᱮᱵᱚᱱ ᱧᱮᱞᱟ, ᱩᱱᱤ ᱫᱚ ᱚᱠᱟᱴᱟᱜ ᱫᱚ ᱠᱩᱞ ᱴᱷᱮᱱᱮ ᱠᱷᱟᱫᱽᱞᱮ ᱦᱚᱪᱚ ᱞᱮᱱ, ᱠᱷᱟᱹᱫᱽ ᱨᱮ, ᱠᱩᱞᱟᱜ ᱢᱟᱱᱮ ᱠᱷᱟᱣᱟᱲ ᱨᱮ ᱠᱷᱟᱫᱽᱞᱮ ᱦᱚᱪᱚ ᱞᱮᱱ᱾ ᱟᱨ ᱚᱸᱰᱮ ᱟᱵᱚ ᱫᱚᱵᱚᱱ ᱵᱟᱲᱟᱭᱟ ᱩᱱᱠᱩ ᱠᱩᱞ ᱵᱟᱠᱚ ᱡᱚᱢ ᱞᱮᱫᱮᱭᱟ ᱥᱮ ᱱᱟᱥᱮᱱᱟᱜ ᱦᱚᱸ ᱵᱟᱠᱚ ᱦᱟᱹᱱ ᱞᱮᱫᱮᱭᱟ᱾ ᱪᱮᱫᱟᱜ? ᱟᱡᱛᱮ ᱩᱱᱤ ᱫᱚ ᱠᱩᱞ ᱴᱷᱮᱡ ᱫᱚ ᱡᱚᱢ ᱦᱚᱪᱚ ᱫᱚ ᱵᱟᱭ ᱪᱟᱞᱟᱣ ᱞᱮᱱᱟ, ᱢᱮᱱᱠᱷᱟᱱ ᱩᱱᱤᱭᱟᱜ ᱫᱚ ᱯᱚᱨᱤᱥᱛᱷᱤᱛᱤ ᱜᱮ ᱚᱱᱠᱟ ᱜᱮ ᱛᱟᱦᱮᱸ ᱠᱟᱱᱟ, ᱚᱠᱟᱴᱟᱜ ᱫᱚ ᱩᱱᱤ ᱠᱷᱟᱫᱽᱞᱮ ᱦᱚᱪᱚᱭᱮᱱ᱾ ᱢᱮᱱᱠᱷᱟᱱ ᱤᱥᱚᱨ ᱩᱱᱤ ᱥᱚᱸᱜᱮ ᱨᱮ ᱢᱮᱱᱟᱭᱟ᱾ ᱪᱮᱫᱟᱜ? ᱤᱥᱚᱨᱟᱜ ᱠᱟᱛᱷᱟ ᱥᱮᱨᱮᱧ ᱠᱚ 91:13 ᱨᱮ ᱢᱮᱱᱫᱟ ᱡᱮ ᱵᱟᱯᱮ ᱪᱤᱠᱟᱹᱜᱼᱟ᱾ ᱥᱮ ᱚᱠᱟᱴᱟᱜ ᱫᱚ ᱟᱵᱚ ᱵᱚᱱ ᱧᱮᱞᱮᱫ ᱠᱟᱱ ᱱᱟᱣᱟ ᱱᱤᱭᱚᱢ, ᱢᱟᱨᱠ ᱵᱷᱟᱹᱜᱤ ᱩᱫᱩᱜ ᱥᱚᱢᱵᱟᱫ 16 ᱨᱮᱱᱟᱜ 18 ᱟᱨ 17 ᱨᱮᱱᱟᱜ ᱞᱟᱥ ᱠᱟᱹᱞᱤ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱵᱟᱯᱮ ᱪᱤᱠᱟᱹᱜᱼᱟ᱾ ᱛᱮᱦᱮᱧ ᱱᱚᱣᱟ ᱵᱟᱝ ᱪᱤᱠᱟᱹᱜ ᱠᱟᱛᱷᱟ ᱥᱟᱵ ᱩᱨᱤᱡ ᱠᱟᱛᱮ ᱡᱩᱫᱤ ᱟᱵᱚ ᱡᱟᱦᱟᱱᱟᱜ ᱵᱚᱱ ᱪᱤᱠᱟᱹᱭᱟ, ᱜᱚᱡᱚᱜ ᱡᱤᱱᱤᱥ ᱵᱚᱱ ᱧᱩᱭᱟ ᱟᱨ ᱵᱟᱝ ᱜᱟᱱᱚᱜᱼᱟ ᱡᱤᱱᱤᱥ ᱵᱚᱱ ᱥᱟᱵᱟ, ᱥᱟᱯᱳᱡᱽ ᱵᱤᱧ ᱵᱚᱱ ᱥᱟᱵ ᱠᱚᱣᱟ, ᱛᱚ ᱡᱟᱹᱨᱩᱲ ᱟᱵᱚ ᱵᱚᱱ ᱦᱟᱹᱱᱩᱜ ᱜᱮᱭᱟ᱾ ᱪᱮᱫᱟᱜ? ᱟᱵᱚ ᱫᱚ ᱤᱥᱚᱨᱟᱜ ᱠᱟᱛᱷᱟ ᱞᱮᱠᱟᱛᱮ ᱵᱟᱵᱚᱱ ᱪᱟᱞᱟᱜ ᱠᱟᱱᱟ, ᱢᱮᱱᱠᱷᱟᱱ ᱩᱫᱩᱜᱚᱜ ᱞᱮᱠᱟᱛᱮ ᱥᱮ ᱤᱥᱚᱨ ᱵᱚᱱ ᱵᱤᱰᱟᱹᱣ ᱫᱮᱭᱟ᱾ ᱟᱵᱚ ᱵᱚᱱ ᱵᱟᱲᱟᱭᱟ ᱡᱤᱥᱩ ᱢᱟᱹᱥᱤ ᱛᱤᱱᱨᱮ ᱦᱮᱡ ᱞᱮᱱᱟ ᱱᱚᱣᱟ ᱫᱷᱟᱹᱨᱛᱤ ᱨᱮ, ᱩᱱᱤ ᱦᱚᱸᱭ ᱵᱤᱰᱟᱹᱣ ᱦᱚᱪᱚ ᱞᱮᱱᱟ ᱥᱚᱭᱛᱟᱱ ᱴᱷᱮᱱ, ᱚᱠᱟᱴᱟᱜ ᱫᱚ ᱦᱟᱦᱟᱠᱟᱨ ᱡᱟᱭᱜᱟ ᱨᱮ ᱵᱤᱰᱟᱹᱣ ᱦᱚᱪᱚ ᱞᱮᱱ᱾ ᱟᱨ ᱚᱸᱰᱮ ᱵᱤᱰᱟᱹᱣ ᱦᱚᱪᱚ ᱞᱮᱱ ᱨᱮ ᱥᱚᱭᱛᱟᱱ ᱦᱚᱸ ᱩᱱᱤ, ᱥᱚᱭᱛᱟᱱ ᱴᱷᱮᱱ ᱵᱤᱰᱟᱹᱣ ᱦᱚᱪᱚ ᱞᱮᱱ ᱠᱷᱟᱱ ᱥᱚᱭᱛᱟᱱ ᱪᱮᱫ ᱮ ᱪᱤᱠᱟᱹ ᱞᱮᱫᱟ? ᱚᱠᱟᱴᱟᱜ ᱫᱚ ᱥᱮᱨᱮᱧ ᱠᱚ 91 ᱨᱮᱱᱟᱜ 12 ᱨᱮ ᱢᱮᱱᱮᱫ ᱠᱟᱱ ᱚᱱᱟ ᱠᱟᱛᱷᱟᱭ ᱮᱢᱟ ᱫᱮᱭᱟ, ᱥᱮ ᱟᱹᱰᱤ ᱩᱛᱟᱹᱨ ᱚᱱᱠᱟ ᱵᱤᱰᱟᱹᱣ ᱮᱢ ᱫᱮᱭᱟ, ᱚᱠᱟᱴᱟᱜ ᱫᱚ ᱵᱟᱭᱵᱮᱞ ᱠᱷᱚᱱᱟᱜ ᱨᱟᱠᱟᱵ ᱠᱟᱛᱮ ᱡᱮ ᱫᱷᱤᱨᱤ ᱯᱤᱴᱷᱟᱹ ᱦᱚᱪᱚᱭ ᱢᱮ ᱥᱮ ᱪᱚᱴ ᱠᱷᱚᱱ ᱫᱚᱱ ᱢᱮ ᱟᱨ ᱟᱢ ᱫᱚ ᱵᱟᱢ ᱪᱤᱠᱟᱹᱜᱼᱟ, ᱪᱮᱫᱟᱜ ᱤᱥᱚᱨᱟᱜ ᱠᱟᱛᱷᱟᱭ ᱢᱮᱱᱫᱟ᱾ ᱱᱚᱣᱟ ᱠᱟᱛᱷᱟᱭ ᱢᱮᱛᱟᱣ ᱫᱮ ᱛᱟᱦᱮᱸᱫ᱾ ᱥᱮ ᱥᱚᱭᱛᱟᱱ ᱴᱷᱮᱱᱮ ᱵᱤᱰᱟᱹᱣ ᱦᱚᱪᱚ ᱞᱮᱱᱟ, ᱱᱚᱣᱟ ᱟᱵᱚ ᱵᱚᱱ ᱵᱟᱰᱟᱭ ᱜᱮᱭᱟ᱾ ᱢᱮᱱᱠᱷᱟᱱ ᱪᱮᱫ ᱡᱤᱥᱩ ᱢᱟᱹᱥᱤ ᱚᱱᱠᱟ ᱞᱮᱫᱟ? ᱵᱟᱭ ᱚᱱᱠᱟ ᱞᱮᱫᱟ᱾ ᱪᱮᱫᱟᱜ? ᱩᱱᱤ ᱵᱟᱰᱟᱭᱟ ᱟᱢᱨᱮᱱ ᱤᱥᱚᱨ ᱫᱚ ᱟᱞᱚᱢ ᱵᱤᱰᱟᱹᱣᱮᱭᱟ ᱢᱮᱱ ᱠᱟᱛᱮ᱾ ᱟᱵᱚ ᱵᱚᱱ ᱵᱟᱰᱟᱭᱟ ᱡᱤᱥᱩ ᱢᱟᱹᱥᱤ ᱟᱡ ᱛᱮᱜᱮ ᱤᱥᱚᱨ ᱠᱟᱱᱟᱭ᱾ ᱤᱥᱚᱨ ᱡᱩᱫᱤ ᱱᱚᱣᱟ ᱵᱟᱭ ᱪᱤᱠᱟ ᱞᱮᱠᱷᱟᱱ ᱟᱢ ᱫᱚ ᱛᱤᱱᱟᱹᱜ ᱞᱟᱹᱴᱩ ᱦᱚᱲ ᱠᱟᱱᱟᱢ ᱥᱮ ᱛᱤᱱ ᱢᱟᱨᱟᱝ ᱦᱚᱲ ᱠᱟᱱᱟᱢ ᱡᱮ ᱟᱢ ᱵᱤᱧᱮᱢ ᱥᱟᱵᱮᱭᱟ, ᱵᱤᱥᱟᱱ ᱵᱤᱧ ᱥᱮ ᱧᱩ ᱜᱩᱡᱩᱜ ᱨᱟᱱᱮᱢ ᱧᱩᱭᱟ? ᱱᱚᱣᱟ ᱫᱚ ᱵᱟᱝ ᱠᱟᱱᱟ᱾ ᱛᱤᱥ ᱨᱮᱦᱚᱸ ᱱᱚᱣᱟ ᱫᱚ ᱟᱞᱚᱵᱚᱱ ᱪᱤᱠᱟᱹᱭ ᱢᱟ ᱡᱮ ᱤᱥᱥᱚᱨ ᱨᱮᱱ ᱦᱚᱲ ᱠᱟᱱᱟ ᱵᱚᱱ ᱥᱮ ᱢᱟᱹᱥᱤᱭᱟᱹ ᱵᱚᱱ ᱵᱤᱥᱣᱟᱹᱥ ᱠᱟᱱᱟ, ᱚᱱᱟᱛᱮ ᱟᱵᱚ ᱧᱩ ᱜᱩᱡᱩᱜ ᱨᱟᱱ ᱵᱚᱱ ᱧᱩᱭᱟ, ᱟᱵᱚ ᱵᱚᱱ ᱜᱚᱡᱚᱜᱼᱟ᱾ ᱚᱱᱟ ᱦᱩᱫᱤᱥ ᱠᱟᱛᱮ ᱟᱞᱚᱯᱮ ᱧᱩ ᱡᱚᱢ ᱛᱟᱵᱚᱱᱟ, ᱵᱟᱝᱠᱷᱟᱱ ᱯᱮ ᱜᱚᱡᱚᱜᱼᱟ᱾ ᱟᱨ ᱵᱚᱱ ᱧᱮᱞᱟ ᱡᱮ ᱡᱤᱥᱩ ᱢᱟᱹᱥᱤ ᱫᱚ ᱩᱱᱤ ᱥᱚᱭᱛᱟᱱ ᱪᱮᱫ ᱞᱮᱠᱟᱭ ᱞᱟᱜᱟ ᱧᱤᱨ ᱠᱮᱫᱮᱭᱟ, ᱢᱮᱛᱟ ᱫᱮᱭᱟ, "ᱟᱢ ᱨᱮᱱ ᱤᱥᱥᱚᱨ ᱟᱞᱚᱢ ᱵᱤᱰᱟᱹᱣᱮᱭᱟ" ᱢᱮᱱ ᱠᱟᱛᱮ ᱢᱮᱛᱟ ᱫᱮᱭᱟ᱾ ᱛᱚ ᱛᱤᱦᱤᱧ ᱟᱵᱚ ᱡᱩᱫᱤ ᱱᱚᱣᱟ ᱠᱚᱵᱚᱱ ᱪᱤᱠᱟᱹᱭᱟ, ᱚᱠᱟᱴᱟᱜ ᱫᱚ ᱨᱟᱱ ᱵᱟᱰᱟᱭ ᱛᱩᱞᱩᱡ ᱵᱚᱱ ᱧᱩᱭᱟ, ᱜᱚᱜᱚᱡ ᱜᱮᱭᱟ, ᱢᱮᱱᱠᱷᱟᱱ ᱤᱥᱥᱚᱨᱟᱜ ᱠᱟᱛᱷᱟ ᱵᱚᱱ ᱥᱟᱵ ᱠᱮᱫᱟ, ᱟᱢ ᱧᱩᱭ ᱨᱮᱦᱚᱸ ᱵᱟᱢ ᱜᱩᱡᱩᱜᱼᱟ, ᱥᱮ ᱵᱤᱧᱮᱢ ᱥᱟᱵᱚᱜ ᱨᱮᱦᱚᱸ ᱵᱟᱢ ᱦᱟᱹᱱᱩᱜᱼᱟ᱾ ᱱᱚᱣᱟ ᱠᱟᱛᱷᱟ ᱥᱟᱵ ᱠᱟᱛᱮ ᱟᱵᱚ ᱡᱩᱫᱤ ᱵᱚᱱ ᱪᱤᱠᱟ ᱞᱮᱠᱷᱟᱱ, ᱛᱚ ᱟᱵᱚ ᱫᱚ ᱤᱥᱥᱚᱨ ᱵᱚᱱ ᱵᱤᱰᱟᱹᱣ ᱫᱮᱭᱟ᱾ ᱟᱵᱚ ᱥᱟᱱᱟᱢ ᱠᱚᱵᱚᱱ ᱵᱟᱰᱟᱭ ᱜᱮᱭᱟ ᱡᱮ ᱟᱯᱚᱥᱛᱚᱞ ᱯᱟᱣᱩᱞᱟᱜ ᱡᱤᱵᱚᱱ ᱨᱮᱦᱚᱸ, ᱚᱠᱟᱴᱟᱜ ᱫᱚ ᱟᱯᱚᱥᱛᱚᱞ ᱠᱟᱹᱢᱤ ᱯᱩᱛᱷᱤ 28 ᱨᱮᱭᱟᱜ 3 ᱟᱨ 4 ᱵᱚᱱ ᱧᱮᱞ ᱫᱟᱲᱮᱭᱟᱜᱼᱟ ᱡᱮ ᱩᱱᱤᱭᱟᱜ ᱡᱤᱵᱚᱱ ᱨᱮ, ᱟᱯᱚᱥᱛᱚᱞ ᱯᱟᱣᱩᱞᱟᱜ ᱡᱤᱵᱚᱱ ᱨᱮ ᱡᱩᱫᱤ ᱵᱚᱱ ᱧᱮᱞ ᱞᱮᱠᱷᱟᱱ, ᱡᱮ ᱩᱱᱤ ᱦᱚᱸ ᱵᱤᱧ ᱴᱷᱮᱱᱮ ᱜᱮᱨ ᱦᱚᱪᱚ ᱞᱮᱱᱟ, ᱚᱠᱟᱴᱟᱜ ᱫᱚ ᱡᱩᱨᱩᱜ ᱠᱟᱱ ᱛᱟᱦᱮᱸᱱ ᱠᱚ ᱢᱤᱫᱴᱮᱡ ᱡᱟᱭᱜᱟ ᱨᱮ, ᱡᱩᱨᱩᱜ ᱠᱟᱱ ᱛᱟᱦᱮᱱᱟᱠᱚ, ᱟᱨ ᱚᱸᱰᱮ ᱡᱩᱨᱩᱜ ᱚᱠᱛᱮ ᱨᱮ, ᱥᱟᱦᱟᱱ ᱴᱷᱮᱠᱟᱣ ᱚᱠᱛᱮ ᱨᱮᱜᱮ ᱩᱱᱤ ᱵᱤᱧ ᱫᱚ ᱚᱱᱟ ᱥᱟᱦᱟᱱ ᱠᱷᱚᱱ ᱜᱮ ᱩᱰᱩᱠ ᱠᱟᱛᱮ ᱩᱱᱤ ᱫᱚ ᱪᱤᱠᱟ ᱠᱮᱫᱮᱭᱟᱭ? ᱜᱮᱨ ᱠᱮᱫᱮᱭᱟᱭ᱾ ᱟᱨ ᱜᱮᱨ ᱠᱮᱫᱮ ᱛᱮ ᱩᱱᱤ ᱫᱚ ᱤᱨᱪᱤ ᱜᱤᱰᱤ ᱠᱮᱫᱮᱭᱟ᱾ ᱢᱮᱱᱠᱷᱟᱱ ᱩᱱᱤ ᱥᱚᱸᱜᱮ ᱨᱮ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱪᱮᱫ ᱠᱚ ᱜᱩᱱᱟᱹᱱᱚᱜ ᱠᱟᱱ ᱛᱟᱦᱮᱸᱜᱼᱟ? ᱱᱩᱭ ᱯᱟᱣᱩᱞ ᱫᱚ ᱡᱟᱹᱨᱩᱲ ᱜᱮ ᱜᱚᱡᱚᱜᱼᱟ ᱱᱟᱦᱟᱜ, ᱚᱱᱟ ᱠᱚ ᱜᱩᱱᱟᱹᱱᱚᱜ ᱠᱟᱱ ᱛᱟᱦᱮᱸᱜᱼᱟ᱾ ᱢᱮᱱᱠᱷᱟᱱ ᱚᱸᱰᱮ ᱟᱵᱚ ᱵᱚᱱ ᱧᱮᱞ ᱫᱟᱲᱮᱭᱟᱜᱼᱟ ᱪᱮᱫ, ᱡᱮ ᱯᱟᱣᱩᱞ ᱟᱯᱚᱥᱛᱚᱞ ᱫᱚ ᱵᱟᱭ ᱜᱚᱡ ᱞᱮᱱᱟ᱾ ᱪᱮᱫᱟᱜ ᱵᱟᱭ ᱜᱚᱡ ᱞᱮᱱᱟ? ᱮᱱᱛᱮ ᱤᱥᱥᱚᱨᱟᱜ ᱜᱚᱜ ᱠᱟᱛᱷᱟ ᱢᱮᱱᱟᱜᱼᱟ, ᱚᱠᱟᱴᱟᱜ ᱫᱚ ᱢᱟᱨᱠ 16 ᱨᱮᱱᱟᱜ 18 ᱨᱮ ᱟᱨ 17 ᱨᱮᱱᱟᱜ ᱢᱩᱪᱟᱹᱫ ᱠᱟᱹᱞᱤ ᱨᱮ, ᱡᱮ ᱟᱯᱮ ᱫᱚ ᱵᱤᱧ ᱠᱚᱯᱮ ᱦᱟᱞᱟᱝ ᱠᱚ ᱨᱮᱦᱚᱸ ᱵᱟᱯᱮ ᱦᱟᱹᱱᱩᱜᱼᱟ᱾ ᱟᱨ ᱚᱸᱰᱮ ᱯᱟᱣᱩᱞ ᱵᱚᱱ ᱧᱮᱞ ᱫᱟᱲᱮᱭᱟᱜ ᱠᱟᱱᱟ ᱡᱮ ᱯᱟᱣᱩᱞ ᱮ ᱜᱮᱨ ᱦᱚᱪᱚᱭᱮᱱᱟ ᱵᱤᱧ ᱴᱷᱮᱱ ᱠᱷᱚᱱ, ᱢᱮᱱᱠᱷᱟᱱ ᱩᱱᱤ ᱫᱚ ᱵᱟᱭ ᱦᱟᱹᱱ ᱞᱮᱱᱟ ᱥᱮ ᱵᱟᱭ ᱪᱤᱠᱟ ᱞᱮᱱᱟ, ᱵᱟᱭ ᱜᱚᱡ ᱞᱮᱱᱟ᱾ ᱪᱮᱫᱟᱜ? ᱱᱚᱣᱟ ᱫᱚ ᱜᱚᱜ ᱠᱟᱛᱷᱟ ᱛᱟᱦᱮᱸ ᱠᱟᱱᱟ ᱤᱥᱥᱚᱨᱟᱜ᱾ ᱡᱩᱫᱤ ᱯᱟᱣᱩᱞ ᱟᱡᱛᱮ ᱵᱟᱰᱟᱭᱟᱭ ᱡᱮ ᱱᱩᱭ ᱵᱤᱧ ᱫᱚ ᱵᱤᱥᱟᱱ ᱠᱟᱱᱟ, ᱟᱨ ᱡᱳᱨ ᱢᱚᱴᱮ ᱥᱟᱵᱮ ᱟᱨ ᱩᱫᱩᱜ ᱠᱚᱣᱟ, ᱱᱚᱜᱼᱚᱭ ᱧᱮᱞ ᱢᱮ, ᱥᱟᱵ ᱠᱮᱫᱮᱭᱟ, ᱤᱥᱥᱚᱨᱟᱜ ᱠᱟᱛᱷᱟ ᱱᱚᱣᱟᱭ ᱢᱮᱱᱫᱟ ᱡᱮ ᱵᱟᱯᱮ ᱪᱤᱠᱟᱹᱜᱼᱟ, ᱟᱨ ᱱᱚᱜᱼᱚᱭ ᱵᱟᱹᱧ ᱪᱤᱠᱟᱹᱜ ᱠᱟᱱᱟ, ᱱᱚᱣᱟ ᱠᱟᱛᱷᱟᱭ ᱢᱮᱱ ᱞᱮᱠᱷᱟᱡ ᱡᱟᱹᱨᱩᱲ ᱜᱮ ᱯᱟᱣᱩᱞ ᱟᱯᱚᱥᱛᱚᱞ ᱦᱚᱸ ᱚᱸᱰᱮ ᱜᱚᱡ ᱠᱚᱜᱼᱟ᱾ ᱪᱮᱫᱟᱜ? ᱤᱥᱥᱚᱨᱟᱜ ᱠᱟᱛᱷᱟ ᱫᱚ ᱱᱚᱣᱟ ᱫᱚ ᱵᱟᱭ ᱢᱮᱱᱫᱟ, "ᱫᱩ ᱪᱟᱞᱟᱜ ᱯᱮ ᱟᱨ ᱵᱤᱧ ᱠᱚ ᱥᱟᱵ ᱠᱚᱯᱮ ᱟᱨ ᱜᱚᱡᱚᱜ ᱨᱟᱱ ᱠᱚ ᱧᱩᱭ ᱯᱮ, ᱵᱟᱯᱮ ᱪᱤᱠᱟᱹᱜᱼᱟ", ᱱᱚᱣᱟ ᱫᱚ ᱵᱟᱝ᱾ ᱵᱤᱪᱠᱚᱢ ᱤᱥᱥᱚᱨᱟᱜ ᱦᱩᱠᱩᱢ ᱫᱚ ᱱᱚᱣᱟ ᱜᱮ, "ᱫᱩ ᱪᱟᱞᱟᱜ ᱯᱮ, ᱤᱥᱥᱚᱨᱟᱜ ᱠᱟᱹᱢᱤ ᱠᱚ ᱠᱟᱹᱢᱤ ᱯᱮ, ᱵᱷᱟᱹᱜᱤ ᱥᱚᱢᱵᱟᱫ ᱞᱟᱹᱭ ᱯᱮ, ᱟᱨ ᱚᱠᱚᱭ ᱢᱟᱹᱥᱤ ᱠᱚ ᱯᱟᱹᱛᱭᱟᱹᱜᱼᱟ, ᱩᱱᱠᱩ ᱫᱚ ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥᱢᱟ ᱠᱚᱯᱮ, ᱥᱮ ᱪᱮᱞᱟ ᱠᱚ ᱵᱮᱱᱟᱣ ᱠᱚᱯᱮ", ᱱᱚᱝᱠᱟ ᱱᱚᱣᱟ ᱠᱚᱭ ᱢᱮᱱᱫᱟ᱾ ᱱᱚᱣᱟ ᱠᱚ ᱠᱟᱱᱟ ᱤᱥᱚᱨᱟᱜ ᱦᱩᱠᱩᱢ᱾ ᱚᱱᱟ ᱠᱚ ᱛᱟᱞᱟᱛᱮ ᱡᱩᱫᱤ ᱟᱯᱮᱭᱟᱜ ᱡᱤᱵᱚᱱ ᱨᱮ ᱱᱚᱝᱠᱟᱱ ᱥᱚᱢᱚᱥᱥᱟ ᱦᱤᱡᱩᱜᱼᱟ, ᱛᱚ ᱟᱯᱮ ᱡᱟᱹᱨᱩᱲ ᱜᱮ ᱤᱧ ᱨᱩᱠᱷᱤᱭᱟᱹ ᱯᱮᱭᱟ, ᱟᱯᱮ ᱥᱚᱸᱜᱮ ᱨᱮ ᱢᱤᱱᱟᱹᱧᱟ᱾ ᱛᱚ ᱱᱚᱣᱟ ᱨᱮᱱᱟᱜ ᱢᱟᱱᱮ ᱫᱚ ᱱᱚᱣᱟ ᱜᱮ, ᱵᱤᱥᱮᱥ ᱠᱟᱭᱛᱮ ᱡᱟᱭᱡᱩᱜᱽ ᱡᱤᱭᱚᱱ ᱡᱤᱥᱩ ᱨᱮ, ᱱᱩᱭ ᱫᱟᱫᱟ ᱞᱟᱹᱜᱤᱫ ᱵᱤᱥᱮᱥ ᱠᱟᱭᱛᱮ ᱱᱚᱣᱟ ᱠᱟᱛᱷᱟᱧ ᱢᱮᱱᱮᱫ ᱠᱟᱱᱟ᱾ ᱛᱚ ᱡᱟᱹᱨᱩᱲ ᱯᱟᱥᱮᱡ ᱯᱮ ᱵᱩᱡᱷᱟᱹᱣ ᱠᱮᱫᱟ ᱟᱯᱮ ᱦᱚᱸ, ᱟᱨ ᱤᱧ ᱟᱥᱚᱜ ᱠᱟᱱᱟ ᱫᱟᱫᱟ ᱦᱚᱸᱭ ᱵᱩᱡᱷᱟᱹᱣᱟ᱾ ᱛᱚ ᱱᱚᱣᱟ ᱠᱚ ᱥᱮᱫ ᱛᱮᱧ ᱱᱮᱦᱚᱨᱚᱜ ᱠᱟᱱᱟ ᱫᱟᱫᱟ, ᱡᱟᱭᱡᱩᱜᱽ ᱡᱤᱭᱚᱱ ᱡᱤᱥᱩ ᱨᱮ ᱵᱟᱹᱲᱤᱡ ᱫᱚ ᱟᱞᱚᱢ ᱵᱩᱡᱷᱟᱹᱣᱟ, ᱢᱮᱱᱠᱷᱟᱱ ᱛᱤᱱᱟᱹᱜ ᱵᱚᱱ ᱫᱟᱲᱮᱭᱟᱜᱼᱟ ᱤᱱᱟᱹᱜ ᱥᱴᱟᱰᱤ ᱞᱟᱹᱜᱤᱫ ᱵᱚᱱ ᱠᱩᱨᱩᱢᱩᱴᱩᱭᱟ, ᱟᱨ ᱚᱱᱠᱟᱛᱮ ᱟᱵᱚ ᱦᱚᱲ ᱵᱚᱱ ᱪᱮᱫ ᱫᱟᱲᱮᱭᱟᱠᱚ, ᱥᱮ ᱚᱠᱚᱭ ᱠᱚ ᱵᱟᱠᱚ ᱵᱟᱲᱟᱭᱟ ᱩᱱᱠᱩ ᱵᱚᱱ ᱪᱮᱫ ᱠᱚᱣᱟ᱾ ᱟᱵᱚ ᱡᱩᱫᱤ ᱢᱚᱡᱽ ᱛᱮ ᱵᱟᱵᱚᱱ ᱪᱮᱫ ᱞᱮᱠᱷᱟᱡ, ᱚᱠᱚᱭ ᱵᱚᱱ ᱞᱟᱹᱭᱮᱫ ᱠᱟᱱ ᱥᱮ ᱵᱚᱱ ᱞᱟᱹᱭ ᱟᱠᱚ ᱠᱟᱱ, ᱛᱚ ᱮᱴᱟᱜ ᱦᱚᱲ ᱫᱚ ᱪᱤᱠᱟᱹᱛᱮ ᱟᱵᱚ ᱪᱮᱫ ᱵᱚᱱ ᱞᱟᱹᱭ ᱟᱠᱚᱣᱟ ᱚᱱᱟ ᱜᱮᱠᱚ ᱵᱤᱥᱣᱟᱹᱥᱚᱜᱼᱟ᱾ ᱚᱠᱚᱭ ᱠᱚ ᱵᱤᱥᱮᱥ ᱠᱟᱭᱛᱮ ᱚᱠᱚᱭ ᱫᱚ ᱵᱟᱭᱵᱮᱞ ᱠᱚ ᱵᱟᱠᱚ ᱯᱟᱲᱦᱟᱣᱮᱫ ᱠᱟᱱᱟ, ᱥᱮ ᱤᱱᱟᱹᱜ ᱚᱠᱚᱭ ᱢᱚᱡᱽ ᱛᱮ ᱵᱟᱠᱚ ᱵᱟᱰᱟᱭᱟ ᱩᱱᱠᱩ ᱠᱚ ᱞᱟᱹᱜᱤᱫ᱾ ᱟᱨ ᱚᱱᱟ ᱤᱭᱟᱹᱛᱮ ᱟᱵᱚ ᱢᱟᱲᱟᱝ ᱵᱚᱱ ᱧᱮᱞᱟ ᱪᱮᱫ ᱠᱟᱱᱟ ᱥᱟᱹᱨᱤᱭᱟᱜ, ᱪᱮᱫ ᱠᱟᱱᱟ ᱵᱟᱝ, ᱟᱨ ᱯᱚᱨᱮ ᱥᱮ ᱚᱱᱟ ᱯᱚᱨᱮ ᱟᱵᱚ ᱫᱚ ᱵᱚᱱ ᱞᱟᱹᱭᱟ᱾ ᱛᱚ ᱢᱟᱱᱮ ᱦᱚᱲ ᱠᱚᱦᱚᱸ ᱢᱚᱡᱽ ᱠᱚ ᱵᱩᱡᱷᱟᱹᱣᱟ ᱥᱮ ᱥᱟᱹᱨᱤᱭᱟᱜ ᱠᱚ ᱪᱮᱫᱟ᱾ ᱟᱨ ᱵᱟᱝᱠᱷᱟᱱ ᱟᱵᱚ ᱵᱟᱭᱵᱮᱞ ᱠᱷᱚᱱᱟᱜ ᱡᱟᱦᱟᱸᱴᱟᱜ ᱨᱟᱠᱟᱵ ᱠᱟᱛᱮ ᱵᱚᱱ ᱞᱟᱹᱭ ᱠᱚᱣᱟ, ᱟᱨ ᱡᱩᱫᱤ ᱚᱱᱟ ᱜᱟᱹᱞᱟᱹᱛᱚᱜᱼᱟ, ᱢᱮᱱᱠᱷᱟᱱ ᱩᱱᱠᱩ ᱵᱟᱠᱚ ᱦᱩᱫᱤᱥ ᱫᱟᱲᱮᱭᱟᱜᱼᱟ ᱱᱚᱣᱟ ᱫᱚ ᱜᱟᱹᱞᱟᱹᱛ ᱜᱮᱭᱟ ᱢᱮᱱ ᱠᱟᱛᱮ, ᱟᱨ ᱚᱱᱟ ᱥᱮᱫ ᱛᱮ ᱩᱱᱠᱩ ᱚᱱᱟ ᱞᱮᱠᱟ ᱠᱚ ᱪᱟᱞᱟᱜᱼᱟ᱾ ᱛᱚ ᱴᱷᱤᱠ ᱜᱮᱭᱟ, ᱵᱟᱹᱲᱛᱤ ᱵᱟᱹᱧ ᱨᱚᱲᱮᱫ ᱠᱟᱱᱟ᱾ ᱛᱚ ᱟᱥᱚᱜ ᱠᱟᱹᱱᱟᱹᱧ ᱥᱟᱱᱟᱢ ᱠᱚᱯᱮ ᱵᱩᱡᱷᱟᱹᱣᱮᱫ ᱠᱟᱱᱟ, ᱥᱟᱱᱟᱢ ᱧᱮᱧᱮᱞᱤᱭᱟᱹ ᱠᱚ, ᱟᱨ ᱟᱵᱚᱨᱮᱱ ᱫᱟᱫᱟ ᱡᱟᱭᱡᱩᱜᱽ ᱡᱤᱭᱚᱱ ᱡᱤᱥᱩ ᱨᱮ ᱱᱩᱭ ᱦᱚᱸ᱾ ᱡᱩᱫᱤ ᱱᱚᱣᱟ ᱵᱷᱤᱰᱤᱭᱳ ᱢᱚᱡᱽ ᱯᱮ ᱵᱩᱡᱷᱟᱹᱣ ᱠᱮᱫᱟ ᱥᱮ ᱛᱷᱚᱲᱟ ᱜᱟᱱ ᱨᱮᱦᱚᱸ ᱪᱮᱪᱮᱫ ᱯᱮ ᱧᱟᱢ ᱠᱮᱫᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱯᱮ ᱱᱟᱣᱟ ᱜᱮ ᱠᱷᱟᱱ ᱱᱚᱣᱟ ᱪᱮᱱᱮᱞ ᱡᱟᱹᱨᱩᱲ ᱯᱮ ᱥᱟᱵᱥᱠᱨᱟᱭᱤᱵᱟ, ᱟᱨ ᱟᱯᱮ ᱨᱮᱱ ᱥᱚᱸᱜᱮ ᱠᱚ ᱡᱟᱹᱨᱩᱲ ᱯᱮ ᱠᱩᱞ ᱟᱠᱚᱣᱟ ᱱᱚᱣᱟ, ᱪᱮᱫᱟᱜ ᱮᱱᱛᱮ ᱟᱹᱰᱤ ᱩᱛᱟᱹᱨ ᱱᱚᱝᱠᱟ ᱜᱮ ᱵᱟᱠᱚ ᱵᱟᱰᱟᱭᱟ᱾ ᱛᱚ ᱛᱤᱱᱟᱹᱜ ᱫᱟᱲᱮᱭᱟᱜ ᱩᱱᱟᱹᱜ ᱤᱧ ᱞᱟᱹᱭᱟ, ᱤᱧ ᱦᱚᱸ ᱵᱟᱹᱧ ᱢᱮᱱᱫᱟ ᱡᱮ ᱟᱹᱰᱤ ᱩᱛᱟᱹᱨᱤᱧ ᱵᱟᱰᱟᱭᱟ᱾ ᱛᱚ ᱴᱷᱤᱠ ᱜᱮᱭᱟ, ᱵᱟᱹᱲᱛᱤ ᱵᱟᱝ ᱨᱚᱲ ᱠᱟᱛᱮ ᱱᱚᱰᱮ ᱜᱤᱧ ᱫᱚᱦᱚᱭᱮᱫ ᱠᱟᱱᱟ᱾ ᱢᱟ ᱥᱟᱱᱟᱢ ᱠᱚ ᱡᱚᱦᱟᱨ ᱜᱮ ᱡᱤᱥᱩ ᱢᱟᱹᱥᱤ ᱧᱩᱛᱩᱢ ᱛᱮ᱾ ᱥᱟᱵᱥᱠᱨᱟᱭᱤᱵ ᱛᱟᱵᱚᱱ ᱯᱮ, ᱥᱚᱸᱜᱮᱛᱮ ᱜᱷᱟᱱᱴᱤ ᱵᱚᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱚᱸᱜᱮᱛᱮ ᱠᱚᱢᱮᱱᱴ ᱛᱟᱵᱚᱱ ᱯᱮ᱾